ᱟᱞᱮ ᱛᱮᱦᱮᱧ ᱱᱚᱰᱮ All India Santali Writer Association ᱯᱟᱦᱴᱟ ᱠᱷᱚᱱ ᱱᱚᱰᱮ ᱪᱟᱠᱩᱞᱤᱭᱟᱹ ᱞᱮ ᱦᱮᱡ ᱞᱮᱱ ᱛᱟᱦᱮᱸᱜᱼᱟ᱾ ᱟᱨ ᱱᱚᱰᱮ ᱱᱩᱠᱩ ᱟᱞᱮᱨᱤᱱ ᱯᱟᱹᱴᱷᱩᱣᱟᱹ ᱠᱚ ᱟᱨ ᱱᱚᱛᱮ ᱱᱩᱭ ᱢᱟᱪᱮᱫ ᱢᱮᱱᱟᱭᱟ᱾ ᱪᱮᱫ ᱞᱮᱠᱟ ᱵᱤᱱ ᱴᱷᱤᱠᱟᱹ ᱠᱮᱜᱼᱟ ᱢᱟᱪᱮᱫ ᱜᱚᱢᱠᱮ ᱱᱚᱰᱮ ᱦᱮᱡ ᱠᱟᱛᱮ? ᱟᱪᱪᱷᱟ, ᱱᱩᱠᱩ ᱠᱚᱣᱟᱜ ᱟᱹᱭᱩᱨ ᱥᱩᱛᱩᱜ ᱠᱟᱨᱚᱱ ᱛᱮᱜᱮ ᱟᱞᱮ ᱛᱮᱦᱮᱧ ᱱᱚᱰᱮ ᱞᱮ ᱥᱮᱴᱮᱨ ᱫᱟᱲᱮ ᱠᱚᱣᱟ᱾ ᱢᱚᱴᱟᱢᱩᱴᱤ ᱱᱚᱰᱮᱱᱟᱜ ᱵᱮᱵᱚᱥᱛᱷᱟ ᱡᱚᱛᱚ ᱠᱤᱪᱷᱩ ᱴᱷᱤᱠ ᱜᱮ ᱛᱟᱦᱮᱸ ᱠᱟᱱᱟ᱾ ᱥᱚᱲᱮ ᱠᱚᱦᱚᱸ ᱟᱹᱰᱤ ᱪᱮᱦᱨᱟ ᱥᱤᱵᱤᱞ ᱜᱮᱠᱚ ᱮᱢᱟᱫ ᱞᱮᱭᱟ, ᱢᱟᱹᱨᱤᱪ ᱠᱚᱦᱚᱸ ᱡᱷᱟᱞ ᱜᱮ ᱛᱟᱦᱮᱸ ᱠᱟᱱᱟ᱾ ᱟᱫᱚ ᱪᱮᱥᱴᱟ ᱨᱮ ᱢᱮᱱᱟᱜ ᱞᱮᱭᱟ ᱛᱚᱞᱟᱥ ᱨᱮ, ᱜᱟᱯᱟ ᱚᱠᱟ ᱠᱚᱨᱮ ᱠᱚ ᱥᱚᱲᱮᱭᱟ᱾ ᱟᱫᱚ ᱞᱮ ᱩᱭᱦᱟᱹᱨᱮᱜᱼᱟ ᱚᱱᱛᱮ ᱜᱟᱯᱟ ᱞᱮ ᱪᱟᱞᱟᱣ ᱠᱚᱜᱼᱟ ᱩᱛᱠᱟᱹᱢ᱾ ᱚᱠᱚᱭ ᱠᱚ ᱥᱚᱲᱮ ᱯᱮ ᱡᱚᱢ ᱵᱤᱞ ᱞᱮᱱᱟ ᱥᱮ ᱵᱟᱝ? ᱦᱳᱭ, ᱴᱷᱤᱠ᱾ ᱟᱨᱦᱚᱸ ᱜᱟᱯᱟ ᱦᱚᱸ ᱥᱚᱲᱮ ᱧᱟᱢᱚᱜᱼᱟ ᱞᱟᱹᱭᱮᱜᱼᱟ ᱠᱚ᱾ ᱜᱟᱯᱟ ᱮᱢᱚᱜ ᱟᱠᱚ ᱥᱚᱲᱮ ᱜᱟᱯᱟ᱾ ᱟᱫᱚ ᱟᱯᱟᱱ ᱟᱹᱯᱤᱱᱟᱜ ᱛᱮᱜᱮ, ᱟᱯᱟᱱ ᱟᱹᱯᱤᱱ ᱯᱚᱭᱥᱟ ᱛᱮ᱾ ᱦᱳᱭ᱾ ᱚᱱᱟ ᱫᱚ ᱵᱤᱴᱤ ᱪᱮᱫ ᱯᱟᱹᱨᱣᱟᱹ ᱵᱳᱛᱚᱞ ᱠᱚ ᱮᱢᱟ ᱵᱤᱱᱟ? ᱴᱷᱤᱠ, ᱴᱷᱤᱠ᱾ ᱪᱚᱞᱚ, ᱟᱹᱰᱤ ᱨᱟᱹᱥᱠᱟᱹ ᱵᱩᱡᱷᱟᱹᱣ ᱮᱱᱟ ᱱᱚᱰᱮ ᱥᱮᱴᱮᱨ ᱠᱟᱛᱮᱫ᱾ ᱜᱚᱢᱠᱮ, ᱡᱚᱦᱟᱨ ᱜᱮ᱾ ᱪᱮᱫ ᱞᱮᱠᱟ, ᱞᱟᱯᱮᱫ ᱵᱟᱲᱟ ᱦᱩᱭᱱᱟ ᱥᱮ ᱵᱟᱝ? ᱟᱪᱪᱷᱟ᱾ ᱦᱳᱭ, ᱦᱳᱭ᱾ ᱱᱩᱭ ᱜᱚᱢᱠᱮ ᱟᱵᱚᱭᱤᱡ ᱧᱮᱞᱮ ᱯᱮ, ᱱᱚᱵᱚ ᱠᱩᱢᱟᱨ ᱵᱟᱥᱠᱮ᱾ ᱟᱨ ᱟᱹᱵᱤᱱᱟᱜ ᱩᱯᱨᱩᱢ ᱫᱚ? ᱱᱚᱱᱤ ᱜᱳᱯᱟᱞ ᱦᱮᱢᱵᱨᱚᱢ᱾ ᱟᱪᱪᱷᱟ᱾ ᱟᱨ ᱱᱩᱠᱩ ᱥᱟᱱᱛᱟᱞᱤ ᱱᱚᱣᱟ ᱪᱤᱠᱤ ᱪᱮᱢᱮᱫ ᱨᱤᱱ ᱱᱩᱠᱩ ᱢᱟᱪᱮᱫ ᱠᱚ ᱠᱟᱱᱟ ᱠᱚ᱾ ᱟᱨ ᱱᱩᱠᱩ ᱠᱚᱣᱟᱜ ᱜᱚᱲᱚ ᱥᱩᱛᱩᱜ ᱛᱮᱜᱮ, ᱟᱹᱭᱩᱨ ᱥᱩᱛᱩᱜ ᱛᱮ ᱛᱮᱦᱮᱧ ᱟᱞᱮ ᱱᱚᱣᱟ ᱠᱚᱨᱮ ᱞᱮ ᱥᱮᱴᱮᱨ ᱫᱟᱲᱮ ᱟᱠᱟᱫᱼᱟ᱾ ᱟᱹᱰᱤ ᱨᱟᱹᱥᱠᱟᱹ ᱵᱩᱡᱷᱟᱹᱣ ᱮᱱᱟ ᱱᱚᱰᱮ ᱦᱮᱡ ᱠᱟᱛᱮᱫ᱾ ᱟᱨ ᱡᱟᱦᱟᱸ ᱫᱚ ᱩᱱᱟᱹᱜ ᱫᱤᱱ ᱟᱥᱲᱟ ᱨᱮ ᱡᱟᱦᱟᱸ ᱜᱮᱭᱟᱱ ᱵᱟᱭ ᱧᱟᱢᱚᱜ ᱠᱟᱱ ᱛᱟᱦᱮᱸᱫ, ᱚᱱᱟ ᱛᱮᱦᱮᱧ ᱟᱞᱮ ᱱᱚᱰᱮ ᱦᱮᱡ ᱠᱟᱛᱮ ᱞᱮ ᱧᱟᱢ ᱠᱮᱜᱼᱟ᱾ ᱟᱹᱰᱤ ᱵᱮᱥ ᱵᱩᱡᱷᱟᱹᱣ ᱮᱱᱟ᱾ ᱪᱚᱞᱚ ᱛᱚᱵᱮ, ᱟᱞᱮ ᱦᱚᱸ ᱟᱨ ᱱᱤᱛᱚᱜ ᱫᱚ ᱵᱟᱹᱭ ᱵᱟᱹᱭ ᱛᱮ᱾ ᱟᱪᱪᱷᱟ, ᱢᱟ ᱴᱷᱤᱠ ᱜᱮᱭᱟ᱾ ᱮ ᱠᱟᱠᱩ, ᱮ ᱵᱚ ᱩᱴᱷᱟᱵᱚ ᱮᱠᱴᱩ ᱠᱚ᱾ ᱢᱟᱥᱮ, ᱠᱟᱹᱡ ᱱᱟᱥᱮᱱᱟᱜ ᱨᱟᱠᱟᱵ ᱧᱚᱜᱤᱧ ᱢᱮ ᱤᱧ ᱦᱚᱸ᱾ ᱟᱫᱚ ᱴᱷᱤᱠ ᱜᱮᱭᱟ, ᱱᱚᱜᱼᱚᱭ ᱟᱹᱰᱤ ᱫᱤᱱ ᱯᱚᱨᱮ ᱯᱚᱨᱮ ᱛᱮ ᱱᱚᱜᱼᱚ ᱱᱚᱝᱠᱟ ᱯᱟᱜᱽᱞᱟ ᱠᱚ ᱞᱮᱠᱟ ᱩᱵ ᱠᱚ ᱫᱚᱦᱚ ᱦᱩᱭ ᱠᱟᱱᱟ, ᱦᱮᱸ ᱥᱮ? ᱟᱨ ᱱᱚᱰᱮ ᱟᱞᱮ ᱦᱮᱡ ᱞᱮᱱᱟᱞᱮ᱾ ᱟᱞᱮ ᱪᱟᱠᱩᱞᱤᱭᱟᱹ᱾ ᱟᱹᱰᱤ ᱵᱮᱥ ᱵᱩᱡᱷᱟᱹᱣ ᱮᱱᱟ, ᱢᱟᱱᱮ ᱵᱟᱝ ᱟᱥᱟ ᱦᱩᱭ ᱞᱮᱱᱟ ᱡᱮ ᱢᱟᱱᱮ ᱱᱚᱝᱠᱟᱱ ᱠᱚ ᱦᱚᱲ ᱥᱟᱞᱟᱜ ᱛᱮᱦᱮᱧ ᱧᱮᱞ ᱧᱮᱯᱮᱞ ᱦᱩᱭᱩᱜᱼᱟ, ᱢᱮᱱᱠᱷᱟᱱ ᱚᱱᱠᱟ ᱧᱮᱯᱮᱞ ᱦᱩᱭᱮᱱᱟ᱾ ᱡᱮᱢᱚᱱ ᱡᱟᱦᱟᱸᱭ ᱥᱚᱝᱵᱤᱫᱷᱟᱱ ᱥᱟᱱᱛᱟᱲᱤ ᱚᱞ ᱪᱤᱠᱤ ᱛᱮ ᱡᱟᱦᱟᱸᱭ ᱛᱚᱨᱡᱚᱢᱟ ᱟᱠᱟᱫ, ᱴᱨᱟᱱᱥᱞᱮᱴ ᱟᱠᱟᱫ ᱥᱨᱤᱯᱚᱛᱤ ᱴᱩᱰᱩ, ᱩᱱᱤ ᱵᱟᱨᱮᱛᱮ ᱟᱸᱡᱚᱢ ᱦᱩᱭ ᱞᱮᱱᱟ, ᱢᱮᱱᱠᱷᱟᱱ ᱛᱮᱦᱮᱧ ᱩᱱᱤ ᱥᱟᱞᱟᱜ ᱧᱮᱞ ᱧᱮᱯᱮᱞ ᱨᱚᱯᱚᱲ ᱦᱩᱭᱱᱟ, ᱛᱚ ᱚᱱᱟ ᱵᱮᱥ ᱤᱭᱟᱹ ᱠᱟᱛᱮ ᱦᱮᱡ, ᱢᱟᱱᱮ ᱩᱱᱤ ᱥᱟᱞᱟᱜ ᱨᱚᱯᱚᱲ ᱠᱟᱛᱮ ᱟᱹᱰᱤ ᱵᱮᱥ ᱵᱩᱡᱷᱟᱹᱣ ᱠᱟᱱᱟ᱾ ᱡᱚᱛᱚ ᱦᱚᱲᱟᱜ ᱠᱩᱨᱩᱢᱩᱴᱩ ᱱᱚᱣᱟ ᱜᱮ ᱢᱮᱱᱟᱜᱼᱟ ᱡᱮ ᱟᱵᱚ ᱥᱟᱱᱛᱟᱲ ᱥᱚᱢᱟᱡᱽ ᱨᱮᱱᱟᱜ ᱱᱚᱣᱟ ᱡᱟᱦᱟᱸ ᱥᱟᱱᱛᱟᱲᱤ ᱯᱟᱹᱨᱥᱤ ᱟᱨ ᱚᱞ ᱪᱤᱠᱤ ᱪᱤᱠᱟᱹ ᱞᱮᱠᱟ ᱞᱟᱦᱟ ᱥᱮᱫ ᱪᱟᱞᱟᱜᱼᱟ, ᱚᱱᱟ ᱞᱟᱹᱜᱤᱫ ᱛᱮ ᱡᱚᱛᱚ ᱚᱱᱠᱟ ᱠᱩᱨᱩᱢᱩᱴᱩ ᱢᱮᱱᱟᱜᱼᱟ᱾ ᱡᱟᱦᱟᱸ ᱛᱤᱱᱟᱹᱜ ᱜᱮ ᱟᱯᱮ ᱚᱲᱟᱜ ᱠᱚᱨᱮ ᱜᱤᱫᱽᱨᱟᱹ ᱯᱤᱫᱽᱨᱟᱹ ᱱᱚᱝᱠᱟ ᱢᱮᱱᱟᱜ ᱠᱚᱣᱟ, ᱵᱚᱭᱦᱟ ᱵᱩᱦᱤᱱ ᱠᱚ, ᱡᱚᱛᱚ ᱦᱚᱲ ᱜᱮ ᱪᱮᱥᱴᱟᱭᱟᱵᱚᱱ ᱚᱞ ᱪᱤᱠᱤ ᱤᱛᱩᱱ ᱟᱥᱲᱟ ᱨᱮ ᱯᱟᱲᱦᱟᱣ ᱦᱚᱪᱚ ᱠᱟᱛᱮ ᱡᱚᱛᱚ ᱦᱚᱲ ᱵᱚᱱ ᱥᱮᱪᱮᱫ ᱦᱚᱪᱚ ᱠᱚᱣᱟ ᱟᱨ ᱟᱵᱚ ᱚᱱᱠᱟᱜᱮ ᱟᱵᱚ ᱦᱚᱸ ᱟᱵᱚᱣᱟᱜ ᱯᱟᱹᱨᱥᱤ ᱞᱟᱦᱟᱭ ᱥᱮᱫ ᱨᱮᱱᱟᱜ ᱵᱚᱱ ᱠᱩᱨᱩᱢᱩᱴᱩᱭᱟ᱾ ᱪᱚᱞᱚ ᱛᱚᱵᱮ ᱱᱚᱝᱠᱟ ᱜᱮ ᱞᱮᱛᱟᱲ ᱨᱮ ᱛᱟᱦᱮᱱ ᱛᱟᱵᱚᱱ ᱯᱮ᱾ ᱪᱚᱞᱚ ᱡᱟᱦᱟᱸ ᱛᱤᱱᱟᱹᱜ ᱟᱨᱦᱚᱸ ᱦᱩᱭ ᱫᱟᱲᱮᱭᱟᱜᱼᱟ ᱱᱚᱝᱠᱟ ᱪᱟᱞᱟᱣ ᱦᱩᱭᱩᱜᱼᱟ ᱡᱟᱦᱟᱸ ᱡᱟᱭᱜᱟ ᱠᱚᱨᱮ, ᱚᱱᱟ ᱠᱚᱨᱮ ᱧᱮᱞ ᱦᱚᱪᱚ ᱯᱮ ᱛᱟᱵᱚᱱᱟ ᱯᱩᱨᱟᱹ᱾ ᱟᱹᱰᱤ ᱵᱮᱥ ᱵᱩᱡᱷᱟᱹᱣ ᱮᱱᱟ᱾ ᱛᱚᱵᱮ ᱪᱚᱞᱚ ᱡᱚᱛᱚ ᱦᱚᱲ ᱡᱚᱦᱟᱨ ᱜᱮ᱾ ᱟᱹᱵᱤᱱ ᱫᱚ ᱪᱮᱫ ᱛᱮ? ᱟᱪᱪᱷᱟ, ᱟᱪᱪᱷᱟ᱾ ᱟᱵᱚ ᱫᱚ? ᱴᱨᱮᱱ ᱧᱮᱞ ᱢᱮ, ᱛᱤᱨᱮ ᱦᱤᱡᱩᱜ ᱠᱟᱱ ᱛᱟᱵᱚᱱᱟ ᱟᱵᱚᱣᱟᱜ? ᱦᱮᱸ? ᱛᱤᱨᱮ ᱦᱤᱡᱩᱜ ᱠᱟᱱᱟ? ᱟᱵᱚᱣᱟᱜ ᱦᱤᱡᱩᱜᱼᱟ᱾ ᱪᱮᱫ ᱠᱷᱟᱹᱞᱤ ᱤᱱᱟᱹᱜ ᱜᱮ ᱠᱮᱢᱮᱨᱟ ᱠᱤᱱ ᱞᱟᱡᱟᱣ ᱡᱚᱝ ᱠᱟᱱᱟ᱾ ᱵᱟᱝ, ᱩᱱᱠᱤᱱ ᱫᱚ ᱵᱟᱝ᱾ ᱟᱫᱚ ᱚᱱᱟ ᱜᱨᱩᱯ ᱯᱷᱳᱴᱳ ᱞᱮ ᱡᱚᱢᱟᱭ ᱫᱟᱞᱮ᱾ ᱦᱳᱭ, ᱢᱟ᱾ ᱢᱩᱨᱢᱩ ᱟᱨ ᱯᱚᱱᱰᱤᱛ ᱨᱚᱜᱷᱩᱱᱟᱛᱷ ᱢᱩᱨᱢᱩᱣᱟᱜ ᱫᱟᱨᱥᱚᱱᱤᱠ ᱦᱳᱭ, ᱱᱚᱣᱟ ᱟᱹᱰᱤ ᱢᱚᱡᱟ ᱵᱩᱡᱷᱟᱹᱣ ᱠᱟᱱᱟ᱾ ᱢᱮᱱᱠᱷᱟᱱ ᱱᱮᱥ ᱠᱷᱚᱱ ᱫᱚ ᱟᱨ ᱱᱚᱛᱮ ᱱᱩᱭ ᱠᱟᱠᱟ ᱢᱮᱱᱟᱭ, ᱱᱩᱭ ᱧᱮᱞ ᱯᱮ, ᱩᱱᱤ ᱯᱚᱛᱚᱵ ᱠᱚᱭ ᱠᱤᱨᱤᱧ ᱟᱠᱟᱫᱼᱟ᱾ ᱯᱟᱲᱦᱟᱣ ᱮᱦᱚᱵ ᱟᱠᱟᱱᱟ᱾ ᱦᱳᱭ᱾ ᱟᱨ ᱢᱩᱪᱟᱹᱫ ᱨᱮ ᱱᱚᱝᱠᱟ ᱜᱮ ᱚᱱᱚᱞᱤᱭᱟᱹ ᱜᱟᱶᱛᱟ ᱟᱨᱦᱚᱸ ᱟᱭᱟᱜ ᱠᱟᱹᱢᱤ ᱡᱟᱣᱜᱮ ᱥᱟᱯᱲᱟᱣ ᱤᱫᱤ ᱢᱟ, ᱪᱮᱫᱟᱜ ᱥᱮ ᱱᱤᱛ ᱚᱠᱛᱚ ᱥᱟᱱᱛᱟᱲ ᱠᱚᱣᱟᱜ